ᱢᱤᱫᱴᱟᱝ ᱠᱚᱲᱟ ᱟᱡ ᱨᱮᱱ ᱫᱩᱞᱟᱹᱲᱤᱭᱟᱹ ᱵᱟᱹᱦᱩ ᱠᱩᱲᱤ ᱠᱷᱟᱹᱛᱤᱨ ᱛᱮ ᱱᱟᱦᱟᱜ ᱟᱡ ᱜᱚᱜᱚᱣᱟᱜ ᱡᱤᱣᱤ ᱦᱟᱛᱮᱜ ᱠᱟᱱᱟ᱾ ᱡᱟᱦᱟᱸᱭ ᱱᱚᱣᱟ ᱫᱷᱟᱹᱨᱛᱤ ᱨᱮᱱᱟᱜ ᱢᱟᱨᱥᱟᱞᱮ ᱧᱮᱞ ᱦᱚᱪᱚ ᱠᱟᱫᱮᱭᱟ, ᱱᱟᱦᱟᱜ ᱩᱱᱤ ᱜᱚᱜᱚ ᱜᱮᱭ ᱜᱚᱡᱮ ᱠᱟᱱᱟ᱾ ᱦᱮᱸ ᱜᱟᱛᱮ ᱠᱚ, ᱱᱚᱣᱟ ᱜᱤᱧ ᱵᱟᱲᱟᱭ ᱦᱚᱪᱚ ᱯᱮᱭᱟ ᱡᱮ ᱵᱚᱞᱮ ᱪᱮᱫ ᱞᱮᱠᱟᱛᱮ ᱱᱚᱣᱟ ᱜᱷᱚᱴᱚᱱᱟ ᱜᱷᱚᱴᱟᱣᱱᱟ ᱟᱨ ᱪᱮᱫ ᱞᱮᱠᱟᱛᱮ ᱪᱤᱠᱟᱹᱭᱮᱱᱟ, ᱥᱟᱱᱟᱢ ᱠᱤᱪᱷᱩ ᱵᱚᱱ ᱵᱟᱲᱟᱭ ᱧᱟᱢᱟ ᱱᱚᱣᱟ ᱵᱷᱤᱰᱤᱭᱳ ᱨᱮ᱾ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ ᱯᱟᱹᱦᱤᱞ ᱨᱮᱦᱚᱸ, ᱥᱮ ᱵᱟᱝ ᱴᱟᱭᱴᱮᱞ ᱠᱚᱨᱮ ᱦᱚᱸ ᱯᱮ ᱧᱮᱞ ᱠᱮᱫᱟ, ᱥᱮ ᱛᱷᱟᱢᱵᱱᱮᱞ ᱨᱮᱦᱚᱸ ᱯᱮ ᱧᱮᱞ ᱠᱮᱫᱟ ᱠᱚᱢ ᱵᱮᱥᱤ, ᱦᱮᱸ ᱥᱮ ᱵᱟᱝ? ᱛᱚ ᱭᱟᱨ ᱜᱟᱛᱮ ᱠᱚ, ᱡᱟᱦᱟᱸ ᱜᱷᱚᱴᱚᱱᱟ ᱤᱧ ᱞᱟᱹᱭ ᱟᱯᱮ ᱠᱟᱱᱟ ᱡᱮ ᱵᱚᱞᱮ ᱟᱡ ᱨᱮᱱ ᱵᱟᱹᱦᱩ ᱠᱩᱲᱤ ᱫᱩᱞᱟᱹᱲᱤᱭᱟᱹ ᱠᱷᱟᱹᱛᱤᱨ ᱛᱮᱜᱮ ᱱᱟᱦᱟᱜ ᱟᱡ ᱨᱮᱱ ᱡᱟᱱᱟᱢ ᱜᱚᱜᱚᱭ ᱜᱚᱡ ᱤᱫᱤ ᱠᱟᱱᱟ᱾ ᱱᱟᱦᱟᱜ ᱜᱷᱚᱴᱚᱱᱟ ᱫᱚ ᱱᱚᱝᱠᱟᱭᱮᱱᱟ ᱜᱟᱛᱮ ᱠᱚ, ᱡᱮ ᱵᱚᱞᱮ ᱢᱤᱫᱴᱟᱝ ᱯᱚᱨᱤᱵᱟᱨ ᱨᱮ ᱱᱟᱦᱟᱜ ᱵᱟᱨ ᱦᱟᱲᱟᱢ ᱵᱩᱰᱷᱤ ᱠᱤᱱ ᱛᱟᱦᱮᱸ ᱠᱟᱱᱟ᱾ ᱛᱚ ᱩᱱᱠᱤᱱ ᱵᱟᱨ ᱦᱟᱲᱟᱢ ᱵᱩᱰᱷᱤ ᱠᱤᱱ ᱛᱟᱦᱮᱸ ᱠᱟᱱᱟ, ᱱᱟᱦᱟᱜ ᱜᱤᱫᱽᱨᱟᱹ ᱯᱤᱫᱽᱨᱟᱹ ᱵᱟᱝ ᱠᱚ ᱦᱩᱭᱩᱜ ᱠᱟᱱ ᱛᱟᱹᱠᱤᱱᱟ᱾ ᱜᱤᱫᱟᱹᱨ ᱯᱤᱫᱟᱹᱨ ᱵᱟᱝ ᱠᱚ ᱦᱩᱭᱩᱜ ᱠᱟᱱ ᱠᱷᱟᱹᱛᱤᱨ ᱛᱮ ᱱᱟᱦᱟᱜ ᱟᱭᱢᱟ ᱟᱭᱢᱟ ᱡᱟᱭᱜᱟ ᱠᱤᱱ ᱫᱟᱹᱲ ᱠᱮᱫᱟ, ᱢᱟᱱᱥᱤᱠ ᱠᱮᱫᱟ ᱠᱤᱱ, ᱦᱟᱸᱰᱮ ᱠᱤᱱ ᱵᱚᱸᱜᱟ ᱵᱩᱨᱩ ᱠᱮᱫᱟ, ᱱᱟᱸᱰᱮ ᱠᱤᱱ ᱵᱚᱸᱜᱟ ᱵᱩᱨᱩ ᱠᱮᱫᱟ, ᱟᱭᱢᱟ ᱡᱟᱭᱜᱟ ᱨᱮᱠᱤᱱ ᱵᱚᱸᱜᱟ ᱵᱩᱨᱩ ᱠᱮᱫᱟ, ᱢᱮᱱᱠᱷᱟᱱ ᱟᱨ ᱜᱤᱫᱽᱨᱟᱹ ᱫᱚ ᱵᱟᱝ ᱠᱚ ᱦᱩᱭᱩᱜ ᱠᱟᱱᱟ᱾ ᱛᱚ ᱚᱱᱠᱟ ᱜᱮ ᱟᱨᱦᱚᱸ ᱢᱤᱫᱴᱮᱡ ᱡᱟᱭᱜᱟ ᱨᱮᱜᱮ ᱚᱱᱠᱟ ᱢᱟᱹᱱᱛᱤ ᱠᱮᱫᱟ ᱠᱤᱱ, ᱢᱟᱹᱱᱛᱤ ᱠᱤᱱ ᱫᱚᱦᱚ ᱠᱮᱫᱟ ᱡᱮ ᱵᱚᱞᱮ ᱱᱚᱝᱠᱟ ᱱᱚᱝᱠᱟ ᱜᱤᱫᱽᱨᱟᱹ ᱟᱹᱞᱤᱧ ᱞᱟᱜᱟᱣ ᱞᱤᱧ ᱠᱟᱱᱟ, ᱡᱟᱹᱨᱩᱲ ᱞᱤᱧ ᱠᱟᱱᱟ, ᱵᱚᱸᱜᱟ ᱵᱩᱨᱩ ᱟᱯᱮ ᱴᱷᱮᱱ ᱞᱤᱧ ᱱᱮᱦᱚᱨᱮᱫ ᱠᱟᱱᱟ, ᱱᱚᱜᱼᱚᱭ ᱡᱮ ᱱᱚᱣᱟ ᱜᱮ ᱜᱤᱫᱽᱨᱟᱹ ᱮᱢᱟᱣᱞᱤᱧ ᱯᱮ ᱟᱨ ᱱᱚᱣᱟ ᱫᱟᱲᱮ ᱡᱟᱦᱟᱸ ᱞᱤᱧ ᱫᱚᱦᱚ ᱠᱟᱜᱼᱟ, ᱫᱟᱲᱮ ᱞᱤᱧ ᱮᱢᱟ ᱯᱮᱭᱟ᱾ ᱛᱚ ᱡᱟᱦᱟᱸ ᱞᱮᱠᱟ ᱩᱱᱠᱤᱱ ᱠᱤᱱ ᱢᱟᱹᱱᱛᱤ ᱞᱮᱫᱟ, ᱡᱟᱦᱟᱸ ᱞᱮᱠᱟ ᱠᱟᱛᱷᱟ ᱠᱤᱱ ᱨᱚᱲ ᱞᱮᱫᱟ, ᱛᱚ ᱥᱟᱹᱨᱤᱜᱮ ᱭᱟᱨ ᱜᱟᱛᱮ ᱠᱚ, ᱜᱤᱫᱽᱨᱟᱹ ᱢᱤᱫᱴᱮᱡ ᱦᱩᱭᱮᱱ ᱛᱟᱹᱠᱤᱱᱟ᱾ ᱮᱵᱟᱨ ᱦᱩᱭ ᱛᱟᱭᱚᱢ, ᱮᱵᱟᱨ ᱡᱚᱠᱷᱚᱱ ᱩᱱᱤ ᱜᱤᱫᱽᱨᱟᱹ ᱦᱩᱭᱱᱟ, ᱦᱩᱭ ᱛᱟᱭᱚᱢ ᱱᱟᱦᱟᱜ ᱥᱟᱹᱨᱤᱜᱮ ᱟᱹᱰᱤ ᱢᱚᱡᱽ ᱜᱤᱫᱽᱨᱟᱹ ᱢᱤᱫᱴᱮᱡ ᱡᱟᱱᱟᱢ ᱮᱱᱟ᱾ ᱡᱟᱱᱟᱢ ᱠᱮᱫᱮᱭᱟ ᱠᱤᱱ, ᱡᱟᱱᱟᱢ ᱠᱮᱫᱮᱭᱟ ᱠᱤᱱ, ᱦᱟᱨᱟ ᱠᱮᱫᱮᱭᱟ ᱠᱤᱱ, ᱵᱩᱨᱩ ᱠᱮᱫᱮᱭᱟ ᱠᱤᱱ᱾ ᱴᱷᱤᱠ 6-7 ᱥᱟᱞ, 8 ᱥᱟᱞ ᱜᱟᱱ ᱦᱩᱭᱮᱱ ᱛᱟᱭᱟ ᱜᱤᱫᱽᱨᱟᱹᱣᱟᱜ᱾ ᱱᱟᱦᱟᱜ ᱩᱱ ᱚᱠᱛᱚ ᱨᱮᱜᱮ ᱡᱟᱦᱟᱸᱭ ᱟᱡᱨᱮᱱ ᱡᱟᱱᱟᱢ ᱫᱟᱛᱟ ᱵᱟᱵᱟ ᱠᱟᱱᱟᱭ ᱡᱟᱦᱟᱸ, ᱩᱱᱤ ᱫᱚ ᱱᱟᱦᱟᱜ ᱵᱚᱸᱜᱟ ᱛᱟᱞᱟᱜ ᱠᱟᱱᱟ᱾ ᱛᱚ ᱭᱟᱨ ᱜᱟᱛᱮ ᱠᱚ, ᱡᱚᱠᱷᱚᱱ ᱠᱷᱟᱡ ᱮ ᱵᱚᱸᱜᱟ ᱛᱟᱞᱟᱭᱮᱱᱟ, ᱛᱚᱠᱷᱚᱱ ᱟᱡᱨᱮᱱ ᱜᱚᱜᱚ ᱡᱟᱦᱟᱸᱭ ᱠᱟᱱᱟᱭ, ᱩᱱᱤ ᱠᱚᱲᱟ ᱨᱮᱱ ᱜᱚᱜᱚ ᱡᱟᱦᱟᱸᱭ ᱠᱟᱱᱟᱭ, ᱥᱮ ᱩᱱᱤ ᱡᱟᱦᱟᱸᱭ ᱪᱟᱞᱟᱣᱮᱱ ᱵᱚᱸᱜᱟ ᱛᱟᱞᱟᱭᱮᱱ ᱩᱱᱤ ᱨᱮᱱ ᱡᱟᱦᱟᱸᱭ ᱜᱚᱜᱚ ᱦᱚᱲ ᱠᱟᱱᱟᱭ, ᱩᱱᱤ ᱫᱚ ᱟᱹᱰᱤ ᱫᱩᱠ ᱨᱮᱜᱮ ᱧᱩᱨᱩᱭᱮᱱᱟ, ᱟᱹᱰᱤ ᱫᱩᱠ ᱨᱮᱜᱮ ᱵᱟᱹᱜᱤ ᱦᱚᱴᱚ ᱫᱮᱭᱟ᱾ ᱠᱟᱨᱚᱱ ᱪᱮᱫᱟᱜ ᱥᱮ ᱟᱯᱮ ᱡᱚᱛᱚ ᱯᱮ ᱵᱟᱲᱟᱭ ᱜᱮᱭᱟ ᱡᱮ ᱵᱚᱞᱮ ᱢᱤᱫᱴᱟᱝ ᱨᱟᱺᱰᱤ ᱜᱚᱜᱚ ᱦᱚᱲᱟᱜ ᱡᱮ ᱚᱵᱷᱟᱵᱽ ᱪᱮᱫ ᱞᱮᱠᱟ ᱛᱟᱦᱮᱸ ᱫᱟᱲᱮᱭᱟᱜᱼᱟ ᱟᱨ ᱪᱮᱫ ᱞᱮᱠᱟ ᱯᱚᱨᱤᱵᱟᱨ ᱛᱟᱦᱮᱸ ᱫᱟᱲᱮᱭᱟᱜᱼᱟ, ᱱᱚᱣᱟ ᱦᱚᱸ ᱢᱚᱡᱽ ᱛᱮᱜᱮ ᱯᱮ ᱵᱟᱲᱟᱭ ᱜᱮᱭᱟ, ᱦᱮᱸ ᱥᱮ ᱵᱟᱝ? ᱛᱚ ᱭᱟᱨ ᱴᱷᱤᱠ ᱱᱩᱭ ᱥᱚᱸᱜᱮ ᱦᱚᱸ ᱱᱚᱝᱠᱟ ᱜᱮ ᱦᱩᱭᱩᱜ ᱠᱟᱱᱟ ᱡᱮ ᱵᱚᱞᱮ ᱵᱩᱞᱩᱝ ᱮ ᱟᱹᱜᱩᱭᱮᱫ ᱠᱟᱱ ᱠᱷᱟᱡ ᱫᱚ ᱥᱩᱱᱩᱢ ᱪᱟᱵᱟᱜ ᱠᱟᱱ ᱛᱟᱭᱟ, ᱟᱨ ᱥᱩᱱᱩᱢ ᱮ ᱟᱹᱜᱩᱭᱮᱫ ᱠᱟᱱ ᱠᱷᱟᱡ ᱫᱚ ᱵᱩᱞᱩᱝ ᱪᱟᱵᱟᱜ ᱠᱟᱱ ᱛᱟᱭᱟ᱾ ᱢᱟᱱᱮ ᱢᱤᱫᱴᱮᱡ ᱮ ᱡᱚᱜᱟᱲᱮᱫ ᱠᱟᱱ ᱠᱷᱟᱡ ᱫᱚ ᱢᱤᱫᱴᱮᱡ ᱪᱟᱵᱟᱜ ᱠᱟᱱ ᱛᱟᱭᱟ, ᱢᱤᱫᱴᱮᱡ ᱡᱚᱜᱟᱲᱮᱫ ᱠᱟᱱ ᱠᱷᱟᱡ ᱢᱤᱫᱴᱮᱡ ᱪᱟᱵᱟᱜ ᱠᱟᱱ ᱛᱟᱭᱟ᱾ ᱡᱟᱦᱟᱸ ᱞᱮᱠᱟᱛᱮ ᱫᱟᱜ ᱢᱟᱹᱰᱤ ᱫᱟᱠᱟ ᱥᱟᱨᱮᱡᱚᱜ ᱠᱟᱱ ᱠᱷᱟᱡ ᱵᱩᱞᱩᱝ ᱵᱟᱹᱱᱩᱜ ᱛᱟᱭᱟ, ᱟᱨ ᱵᱩᱞᱩᱝ ᱡᱩᱫᱤ ᱢᱮᱱᱟᱜ ᱠᱷᱟᱡ ᱫᱟᱜ ᱢᱟᱹᱰᱤ ᱫᱟᱠᱟ ᱵᱟᱝ ᱵᱮᱱᱟᱜ ᱠᱟᱱ ᱛᱟᱭᱟ᱾ ᱱᱚᱝᱠᱟ ᱴᱷᱤᱠ ᱱᱚᱝᱠᱟ ᱜᱮ ᱭᱟᱨ ᱜᱟᱛᱮ ᱠᱚ, ᱟᱹᱰᱤ ᱠᱚᱥᱴᱚ ᱠᱟᱛᱮ ᱩᱱᱤ ᱜᱤᱫᱽᱨᱟᱹ ᱦᱚᱸ ᱦᱟᱨᱟ ᱠᱮᱫᱮᱭᱟᱭ, ᱵᱩᱨᱩ ᱠᱮᱫᱮᱭᱟᱭ, ᱡᱩᱣᱟᱹᱱ ᱠᱮᱫᱮᱭᱟᱭ, ᱡᱟᱦᱟᱸ ᱞᱮᱠᱟ ᱛᱮᱜᱮ ᱠᱚᱥᱴᱚ ᱠᱟᱛᱮ ᱦᱟᱨᱟ ᱠᱮᱫᱮᱭᱟᱭ, ᱡᱩᱣᱟᱹᱱ ᱠᱮᱫᱮᱭᱟᱭ᱾ ᱟᱫᱚ ᱚᱱᱮ ᱢᱤᱫᱴᱟᱝ ᱠᱩᱲᱤ ᱱᱟᱦᱟᱜ ᱮ ᱟᱹᱜᱩᱭᱮᱫᱮ ᱠᱟᱱᱟ, ᱵᱟᱹᱦᱩ ᱠᱩᱲᱤ ᱧᱩᱛᱩᱢ ᱛᱮ, ᱩᱱᱤ ᱡᱟᱦᱟᱸᱭ ᱠᱚᱲᱟ ᱠᱟᱱᱟᱭ᱾ ᱛᱚ ᱭᱟᱨ ᱜᱟᱛᱮ ᱠᱚ, ᱟᱯᱮ ᱯᱮ ᱵᱩᱡᱷᱟᱹᱣᱮᱫ ᱠᱟᱱ ᱜᱮᱭᱟ, ᱡᱚᱠᱷᱚᱱ ᱠᱚᱲᱟ ᱵᱟᱹᱦᱩ ᱠᱩᱲᱤ ᱟᱹᱜᱩ ᱠᱮᱫᱮᱭᱟ ᱚᱲᱟᱜ ᱨᱮ, ᱛᱚᱠᱷᱚᱱ ᱱᱟᱦᱟᱜ ᱩᱱᱤ ᱡᱟᱦᱟᱸᱭ ᱜᱚᱜᱚ ᱠᱟᱱᱟᱭ, ᱜᱚᱜᱚ ᱫᱚ ᱱᱟᱦᱟᱜ ᱵᱟᱝ ᱮ ᱧᱮᱞ ᱥᱟᱦᱟᱣ ᱞᱮᱫᱮ᱾ ᱦᱮᱸ ᱜᱟᱛᱮ ᱠᱚ, ᱮᱠᱟ ᱟᱹᱰᱤ ᱫᱩᱠ ᱥᱟᱞᱟᱜ ᱱᱚᱣᱟ ᱠᱟᱛᱷᱟᱧ ᱵᱟᱲᱟᱭ ᱦᱚᱪᱚᱭᱮᱫ ᱯᱮᱭᱟ᱾ ᱠᱟᱨᱚᱱ ᱪᱮᱫᱟᱜ ᱥᱮ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱱᱚᱣᱟ ᱠᱟᱛᱷᱟ ᱫᱚ, ᱠᱟᱨᱚᱱ ᱪᱮᱫᱟᱜ ᱥᱮ ᱢᱤᱫᱴᱮᱡ ᱦᱚᱯᱚᱱ ᱦᱟᱨᱟᱛᱮ ᱥᱮ ᱞᱟᱹᱴᱩᱭ ᱛᱮ, ᱦᱟᱨᱟ ᱵᱩᱨᱩᱭ ᱛᱮ ᱛᱤᱱᱟᱹᱜ ᱜᱟᱱ ᱠᱚᱥᱴᱚᱣᱟ, ᱚᱱᱟ ᱫᱚ ᱟᱭᱳ ᱵᱟᱵᱟ ᱠᱚ ᱞᱟᱹᱭ ᱫᱟᱲᱮᱭᱟᱜᱼᱟ, ᱦᱮᱸ ᱥᱮ ᱵᱟᱝ? ᱛᱟᱪᱷᱟᱲᱟ ᱚᱠᱚᱭ ᱦᱚᱸ ᱵᱟᱝ ᱠᱚ ᱞᱟᱹᱭ ᱫᱟᱲᱮᱭᱟᱜᱼᱟ᱾ ᱡᱟᱦᱟᱸᱭ ᱟᱭᱳ ᱵᱟᱵᱟ ᱠᱟᱱᱟ ᱠᱚ, ᱱᱤᱡᱮᱨ ᱡᱟᱱᱟᱢ ᱫᱟᱛᱟ ᱠᱟᱱᱟ ᱠᱚ, ᱱᱩᱠᱩ ᱠᱚ ᱞᱟᱹᱭ ᱫᱟᱲᱮᱭᱟᱜᱼᱟ᱾ ᱛᱚ ᱛᱤᱦᱤᱧ ᱩᱱᱤ ᱨᱮᱱ ᱡᱟᱦᱟᱸᱭ ᱡᱟᱱᱟᱢ ᱫᱟᱛᱟ ᱪᱮᱫ ᱞᱮᱠᱟ ᱠᱚᱥᱴᱚᱭ ᱵᱩᱡᱷᱟᱹᱣ ᱮᱫᱟ, ᱪᱮᱫ ᱞᱮᱠᱟ ᱫᱩᱠ ᱮ ᱟᱹᱭᱠᱟᱹᱣ ᱮᱫᱟ, ᱛᱤᱦᱤᱧ ᱢᱤᱫ ᱦᱚᱲ ᱨᱮᱱ ᱦᱚᱯᱚᱱ ᱦᱟᱛ ᱠᱟᱛᱮ, ᱢᱤᱫ ᱦᱚᱲ ᱨᱮᱱ ᱦᱚᱯᱚᱱ ᱦᱟᱢᱮᱴ ᱠᱟᱛᱮ, ᱟᱢ ᱡᱮ ᱩᱱᱤ ᱜᱚᱜᱚ ᱪᱮᱛᱟᱱ ᱨᱮ ᱵᱟᱹᱦᱩ ᱠᱩᱲᱤ ᱯᱩᱨᱟᱹ ᱡᱚᱞᱚᱱ ᱤᱫᱤ ᱠᱟᱱᱟᱭ, ᱠᱚᱪᱞᱚᱱ ᱤᱫᱤ ᱠᱟᱱᱟᱭ, ᱵᱩᱡᱷᱟᱹᱣᱮᱫ ᱠᱟᱱ ᱜᱮᱭᱟ ᱯᱮ? ᱵᱟᱝ ᱡᱩᱛᱩᱜ ᱠᱟᱱ ᱛᱟᱹᱠᱤᱱᱟ ᱠᱟᱛᱷᱟ ᱡᱟᱦᱟᱸᱭ ᱦᱟᱱᱦᱟᱨᱤᱭᱟ ᱛᱟᱹᱠᱤᱱ, ᱡᱮ ᱵᱚᱞᱮ ᱠᱚᱲᱟ ᱨᱮᱱ ᱟᱡ ᱜᱚᱜᱚ ᱥᱮ ᱩᱱᱤ ᱵᱟᱹᱦᱩ ᱠᱩᱲᱤ ᱠᱟᱛᱷᱟ ᱵᱟᱝ ᱡᱩᱛᱩᱜ ᱠᱟᱱ ᱛᱟᱹᱠᱤᱱᱟ᱾ ᱟᱭᱢᱟ ᱨᱚᱠᱚᱢ ᱠᱟᱛᱷᱟ, ᱢᱟᱱᱮ ᱛᱷᱚᱲᱟ ᱜᱟᱱ ᱵᱟᱭ ᱠᱟᱹᱢᱤ ᱞᱮᱠᱷᱟᱡ ᱨᱮᱦᱚᱸ ᱟᱹᱰᱤ ᱟᱭᱢᱟ ᱠᱟᱡᱟᱠ ᱮ ᱨᱟᱸᱜᱟᱜᱼᱟ, ᱟᱹᱰᱤ ᱠᱟᱡᱟᱠ ᱮ ᱨᱟᱸᱜᱟᱜᱼᱟ, ᱟᱨ ᱟᱹᱰᱤ ᱠᱟᱡᱟᱠ ᱮ ᱮᱜᱮᱨᱮᱭᱟ᱾ ᱟᱨ ᱩᱱᱤ ᱡᱟᱦᱟᱸᱭ ᱜᱚᱜᱚ ᱵᱩᱰᱷᱤ ᱠᱟᱱᱟᱭ, ᱛᱟᱭᱱᱚᱢ ᱛᱮ ᱵᱩᱰᱷᱤᱭᱮᱱᱟ ᱮᱱᱛᱮᱫ, ᱵᱩᱡᱷᱟᱹᱣᱮᱫ ᱠᱟᱱ ᱜᱮᱭᱟ ᱯᱮ, ᱡᱚᱠᱷᱚᱱᱮ ᱵᱩᱰᱷᱤᱭᱮᱱᱟ ᱛᱚᱠᱷᱚᱱ ᱛᱟᱭ ᱫᱚ ᱡᱩᱨᱤ ᱛᱟᱭ ᱡᱟᱦᱟᱸᱭ ᱱᱚᱣᱟ ᱫᱷᱟᱹᱨᱛᱤ ᱨᱮ ᱵᱟᱹᱜᱤ ᱦᱚᱴᱚ ᱠᱟᱫᱮ, ᱱᱟᱦᱟᱜ ᱩᱱᱤ ᱜᱮ ᱫᱤᱥᱟᱹᱭᱟᱭ, ᱟᱨᱮ ᱩᱭᱦᱟᱹᱨᱮᱭᱟ, ᱟᱨᱮ ᱨᱟᱜᱟ, ᱨᱟᱜ ᱦᱚᱢᱚᱨᱟᱭ᱾ ᱟᱫᱚ ᱭᱟᱨ ᱜᱟᱛᱮ ᱠᱚ, ᱨᱟᱜ ᱠᱟᱛᱮ ᱦᱚᱸ ᱪᱮᱫ ᱮᱢ ᱢᱮᱱᱟ? ᱱᱚᱣᱟ ᱫᱩᱱᱤᱭᱟᱹ ᱨᱮ ᱡᱟᱦᱟᱸᱭ ᱪᱟᱸᱫᱚ ᱵᱚᱸᱜᱟ ᱡᱟᱦᱟᱸᱭ ᱫᱚᱦᱚᱭᱮ ᱢᱮᱱᱟ, ᱩᱱᱤ ᱫᱚ ᱴᱷᱤᱠ ᱜᱮ ᱛᱟᱦᱮᱱᱟ᱾ ᱚᱠᱚᱭ ᱫᱚᱦᱚᱭᱮ ᱵᱟᱭ ᱢᱮᱱᱟ, ᱩᱱᱤ ᱫᱚ ᱡᱟᱦᱟᱸ ᱛᱤᱱᱟᱹᱜ ᱵᱟᱠᱥᱟ ᱵᱷᱤᱛᱤᱨ ᱨᱮ ᱵᱚᱞᱚ ᱠᱟᱛᱮ ᱨᱮᱦᱚᱸ, ᱥᱮ ᱡᱟᱦᱟᱸ ᱛᱤᱱᱟᱹᱜ ᱵᱷᱤᱛᱤᱨ ᱨᱮᱢ ᱵᱟᱭ ᱠᱟᱭ ᱨᱮᱦᱚᱸ, ᱱᱟ ᱩᱱᱤ ᱫᱚᱭ ᱤᱫᱤᱭᱮ ᱜᱮᱭᱟ᱾ ᱨᱟᱜ ᱦᱚᱢᱚᱨ ᱠᱮᱫᱟᱭ ᱮᱱᱛᱮ ᱨᱮᱦᱚᱸ ᱵᱟᱹᱦᱩ ᱠᱩᱲᱤ ᱡᱟᱦᱟᱸᱭ ᱠᱟᱱᱟᱭ, ᱵᱟᱹᱦᱩ ᱠᱩᱲᱤ ᱱᱟᱦᱟᱜ ᱵᱟᱭ ᱟᱹᱠᱤᱞᱚᱜ ᱠᱟᱱᱟ ᱥᱮ ᱵᱟᱭ ᱜᱮᱭᱟᱱᱚᱜ ᱠᱟᱱᱟ, ᱡᱮ ᱵᱚᱞᱮ ᱵᱟᱭ ᱢᱮᱱᱫᱟ ᱱᱚᱣᱟ ᱦᱚᱸ ᱡᱮ ᱵᱚᱞᱮ ᱢᱤᱫ ᱠᱟᱱ ᱜᱮᱭᱟᱭ ᱦᱚᱯᱚᱱ ᱛᱮ, ᱟᱨ ᱱᱩᱭ ᱡᱟᱦᱟᱸ ᱜᱚᱜᱚ ᱵᱩᱰᱷᱤ ᱠᱟᱱᱟᱭ ᱚᱠᱟᱛᱮ ᱪᱟᱞᱟᱜᱼᱟ ᱱᱤᱛ ᱫᱚ? ᱱᱩᱭ ᱡᱟᱦᱟᱸ ᱵᱟᱹᱦᱩ ᱠᱩᱲᱤ ᱩᱱᱤ ᱜᱚᱜᱚ ᱪᱮᱛᱟᱱ ᱨᱮ ᱡᱟ ᱡᱚᱞᱚᱱ ᱠᱚᱪᱞᱚᱱ ᱥᱮ ᱡᱟᱦᱟᱸ ᱛᱤᱱᱟᱹᱜ ᱜᱮ ᱚᱱᱱᱟᱭ ᱴᱚᱨᱪᱟᱨ ᱮ ᱠᱚᱨᱟᱣ ᱮᱫᱟ, ᱟᱫᱚ ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱛᱷᱚᱲᱟ ᱰᱤᱥᱠᱳ ᱢᱚᱰᱮᱞ ᱧᱚᱜ ᱠᱟᱱ ᱜᱮᱭᱟ ᱱᱟᱦᱟᱜ ᱩᱱᱤ ᱵᱟᱹᱦᱩ ᱠᱩᱲᱤ ᱫᱚ᱾ ᱛᱚ ᱟᱨ ᱩᱱᱤ ᱠᱩᱲᱤ ᱫᱚ, ᱩᱱᱤ ᱠᱚᱲᱟ ᱡᱟᱦᱟᱸᱭ ᱠᱟᱱᱟᱭ, ᱠᱚᱲᱟ ᱦᱚᱲ ᱫᱚ ᱠᱟᱹᱢᱤ ᱪᱟᱞᱟᱜᱼᱟ, ᱱᱟᱞᱦᱟᱭ ᱠᱟᱹᱢᱤ ᱪᱟᱞᱟᱜᱼᱟ, ᱡᱟᱦᱟᱸ ᱞᱮᱠᱟ ᱫᱚ ᱪᱮᱫ ᱟᱡ ᱜᱚᱜᱚ ᱟᱨ ᱵᱟᱹᱦᱩ ᱠᱩᱲᱤ ᱟᱹᱥᱩᱞ ᱠᱤᱱᱟᱭ, ᱴᱷᱤᱠ ᱜᱮᱭᱟ᱾ ᱟᱵᱟᱨ ᱢᱚᱡᱽ ᱢᱚᱡᱽ ᱛᱮᱜᱮ ᱩᱱᱤᱭᱟᱜ ᱠᱟᱹᱢᱤ ᱦᱚᱸ ᱦᱩᱭᱩᱜ ᱠᱟᱱᱟ, ᱢᱚᱡᱽ ᱢᱚᱡᱽ ᱛᱮᱜᱮ ᱠᱟᱹᱢᱤ ᱟᱹᱜᱩᱭᱮᱫᱟ, ᱢᱮᱱᱠᱷᱟᱱ ᱚᱲᱟᱜ ᱨᱮ ᱪᱮᱫ ᱪᱤᱠᱟᱹᱜ ᱠᱟᱱᱟ ᱚᱱᱟ ᱫᱚ ᱟᱨ ᱵᱟᱭ ᱛᱚᱫᱟᱨᱚᱠ ᱫᱟ᱾ ᱟᱨ ᱡᱟᱦᱟᱸ ᱛᱤᱱᱟᱹᱜ ᱜᱮ ᱡᱟᱦᱟᱸ ᱞᱮᱠᱟ ᱜᱚᱱᱰᱚᱜᱳᱞ ᱵᱟᱫᱷᱟᱜ ᱠᱟᱱᱟ, ᱫᱩᱥᱤ ᱴᱷᱮᱨᱟᱜ ᱠᱟᱱᱟ ᱟᱡ ᱜᱚᱜᱚ, ᱱᱟᱦᱟᱜ ᱫᱩᱥᱤ ᱫᱚ ᱧᱩᱨ ᱧᱟᱢᱚᱜ ᱠᱟᱱᱟ ᱟᱡ ᱜᱚᱜᱚ ᱜᱮ᱾ ᱱᱟᱦᱟᱜ ᱥᱚᱢᱯᱩᱨᱱᱚ ᱫᱳᱥᱤ ᱫᱟᱨᱤ ᱫᱚ ᱦᱩᱭᱩᱜᱚᱜ ᱠᱟᱱᱟ ᱵᱟᱹᱦᱩ ᱠᱩᱲᱤ, ᱢᱮᱱᱠᱷᱟᱱ ᱚᱱᱟ ᱡᱟᱭᱜᱟ ᱜᱮ ᱩᱞᱴᱟᱹᱜ ᱠᱟᱱᱟ, ᱡᱚᱠᱷᱚᱱ ᱠᱚᱲᱟ ᱦᱤᱡᱩᱜ ᱠᱟᱱᱟ ᱛᱚᱠᱷᱚᱱ ᱜᱮ ᱩᱞᱴᱟᱹᱜ ᱠᱟᱱᱟ, ᱡᱮ ᱵᱚᱞᱮ ᱱᱚᱝᱠᱟ ᱵᱟᱹᱦᱩ ᱠᱩᱲᱤ ᱫᱚ ᱞᱟᱹᱭᱟᱭ ᱠᱟᱱᱟ ᱵᱟᱵᱟ ᱦᱚᱲ ᱛᱟᱭ ᱫᱚ ᱡᱮ ᱟᱢ ᱜᱚᱜᱚ ᱫᱚ ᱱᱚᱝᱠᱟ ᱤᱫᱤᱧᱟ, ᱦᱟᱝᱠᱟ ᱤᱫᱤᱧᱟ, ᱦᱩᱢᱩᱠ ᱤᱫᱤᱧᱟ, ᱫᱷᱩᱢᱩᱠ ᱤᱫᱤᱧᱟ, ᱛᱩᱢᱩᱠ ᱤᱫᱤᱧᱟ, ᱴᱷᱤᱠ ᱜᱮᱭᱟ᱾ ᱛᱚ ᱭᱟᱨ ᱜᱟᱛᱮ ᱠᱚ, ᱩᱱᱤ ᱡᱟᱦᱟᱸᱭ ᱰᱤᱥᱠᱳ ᱢᱚᱰᱮᱞ ᱵᱟᱹᱦᱩ ᱠᱩᱲᱤᱭᱟᱜ ᱠᱟᱛᱷᱟ ᱵᱚᱱ ᱜᱟᱞᱢᱟᱨᱟᱜ ᱠᱟᱱᱟ, ᱛᱚ ᱴᱷᱤᱠ ᱱᱚᱝᱠᱟ ᱜᱮ ᱟᱠᱚ ᱚᱱᱟ ᱴᱚᱴᱷᱟ ᱨᱮ ᱡᱮ ᱢᱮᱞᱟ ᱦᱩᱭᱩᱜ ᱠᱟᱱᱟ ᱵᱟᱲᱟᱭ ᱧᱟᱢ ᱠᱮᱫᱟᱭ, ᱛᱚ ᱢᱮᱞᱟ ᱧᱩᱛᱩᱢ ᱛᱮᱭ ᱪᱟᱞᱟᱣ ᱮᱱᱟ᱾ ᱪᱟᱞᱟᱣ ᱠᱟᱛᱮ ᱯᱷᱮᱨ ᱠᱚᱲᱟ ᱵᱮᱜᱚᱨ ᱞᱟᱹᱭ ᱛᱮᱭ ᱪᱟᱞᱟᱣ ᱮᱱᱟ᱾ ᱠᱚᱲᱟ ᱦᱮᱡ ᱠᱟᱛᱮ ᱟᱡ ᱜᱚᱜᱚ ᱠᱩᱞᱤᱭᱮᱫᱮ ᱠᱟᱱᱟ ᱡᱮ ᱵᱚᱞᱮ, "ᱜᱚ, ᱵᱟᱹᱦᱩ ᱫᱚᱭ ᱚᱠᱟᱭᱮᱱᱟ?" ᱛᱚ ᱩᱱᱤ ᱢᱮᱱᱫᱟ, "ᱤᱧ ᱫᱚ ᱵᱟᱹᱧ ᱵᱟᱲᱟᱭᱟ, ᱯᱟᱥᱮᱡ ᱪᱟᱞᱟᱣ ᱮᱱᱟ ᱟᱠᱚ ᱚᱲᱟᱜ ᱥᱮ ᱪᱮᱫ᱾" ᱛᱟᱦᱞᱮ ᱩᱱᱤ ᱢᱮᱱᱫᱟ, "ᱟᱢᱜᱮᱢ ᱡᱟᱦᱟᱸ ᱞᱮᱠᱟ ᱠᱮᱫᱮᱭᱟ ᱯᱟᱥᱮᱡ, ᱟᱢᱜᱮᱢ ᱡᱷᱚᱜᱽᱲᱟᱣ ᱠᱟᱫᱮᱭᱟ ᱥᱮ ᱠᱟᱹᱡᱤᱭᱟᱹᱣ ᱠᱟᱫᱮᱭᱟᱢ, ᱚᱱᱟ ᱛᱮᱜᱮ ᱫᱟᱹᱲ ᱠᱮᱫᱟ ᱯᱟᱥᱮᱡ᱾" ᱟᱫᱚ ᱪᱮᱫ ᱦᱩᱫᱤᱥ ᱮᱱᱟ ᱩᱱᱤ ᱠᱚᱲᱟ? ᱦᱮᱸ, ᱥᱟᱹᱨᱤᱜᱮ ᱱᱩᱭ ᱢᱟᱱᱮ ᱟᱢᱫᱟᱡᱽ ᱛᱮᱜᱮ ᱱᱚᱝᱠᱟᱭ ᱜᱩᱱᱟᱹᱱᱚᱜ ᱠᱟᱱᱟ ᱟᱨ ᱱᱚᱝᱠᱟᱭ ᱮᱜᱮᱨ ᱫᱮ ᱠᱟᱱᱟ ᱟᱡ ᱜᱚᱜᱚ᱾ ᱟᱭᱢᱟ ᱨᱚᱠᱚᱢ ᱱᱩᱭ ᱪᱮᱛᱟᱱ ᱨᱮ ᱤᱞᱡᱟᱢᱮ ᱞᱟᱜᱟᱣᱮᱫ ᱠᱟᱱᱟ ᱡᱮ ᱤᱧ ᱨᱮᱱ ᱵᱟᱹᱦᱩ ᱠᱩᱲᱤ ᱫᱚ ᱟᱢᱜᱮᱢ ᱞᱟᱜᱟ ᱠᱮᱫᱮᱭᱟ᱾ ᱛᱚ ᱛᱩᱨᱟᱹᱛᱮ ᱪᱷᱩᱴᱟᱹᱣ ᱮᱱᱟ ᱟᱡ ᱩᱱᱤ ᱠᱚᱲᱟ ᱱᱟᱹᱭᱦᱟᱹᱨ ᱛᱮ᱾ ᱮᱵᱟᱨ ᱱᱟᱹᱭᱦᱟᱹᱨ ᱛᱮ ᱪᱟᱞᱟᱣ ᱠᱟᱛᱮ ᱱᱟᱦᱟᱜ ᱮ ᱠᱩᱞᱤᱭᱮᱫᱮ ᱠᱟᱱᱟ ᱡᱮ ᱟᱢ ᱫᱚ ᱪᱮᱫᱟᱜ ᱮᱢ ᱫᱟᱹᱲ ᱠᱮᱫᱟ? ᱟᱫᱚ ᱩᱱᱤ ᱠᱩᱲᱤᱭᱟᱜ ᱡᱚᱵᱟᱵ ᱫᱚ ᱱᱚᱣᱟ ᱜᱮ ᱢᱮᱱᱫᱟ ᱡᱮ ᱟᱢ ᱜᱚᱜᱚ ᱮᱜᱮᱨᱫᱤᱧ ᱠᱟᱱᱟᱭ, ᱡᱷᱚᱜᱽᱲᱟᱭᱫᱤᱧ ᱠᱟᱱᱟᱭ, ᱥᱮ ᱱᱚᱝᱠᱟ ᱫᱟᱞ ᱠᱚᱭ ᱤᱯᱤᱞᱟᱹᱧ ᱠᱟᱱᱟ ᱡᱮ ᱱᱚᱣᱟ ᱚᱲᱟᱜ ᱨᱮᱫᱚ ᱤᱧ ᱫᱚ ᱯᱟᱹᱦᱤᱞ ᱵᱟᱹᱦᱩ ᱠᱩᱲᱤ ᱠᱟᱹᱱᱟᱹᱧ᱾ ᱵᱟᱝᱢᱟ ᱠᱟᱛᱷᱟᱭ ᱩᱱᱤ ᱵᱩᱰᱷᱤ ᱦᱚᱲ ᱡᱟᱦᱟᱸᱭ ᱠᱟᱱᱟᱭ ᱩᱱᱤ ᱜᱮ ᱯᱟᱹᱦᱤᱞ ᱨᱮ ᱵᱟᱹᱦᱩ ᱠᱩᱲᱤᱭ ᱵᱚᱞᱚ ᱠᱟᱱᱟ, ᱡᱟᱦᱟᱸᱭ ᱛᱟᱭᱚᱢ ᱵᱟᱹᱦᱩᱭ ᱵᱚᱞᱚ ᱠᱟᱱᱟ ᱠᱚᱲᱟ ᱨᱮᱱ, ᱩᱱᱤ ᱫᱚ ᱱᱟᱜ ᱛᱟᱭᱚᱢ ᱜᱮᱭᱟ, ᱱᱚᱝᱠᱟ ᱟᱨᱠᱤ ᱞᱟᱹᱭ ᱠᱟᱱᱟ ᱠᱚᱲᱟ᱾ ᱩᱱᱤ ᱜᱚᱜᱚ ᱠᱟᱛᱷᱟᱭ ᱢᱮᱱᱫᱟ, ᱵᱟᱝᱢᱟ ᱠᱟᱛᱷᱟᱭ ᱱᱚᱝᱠᱟ ᱜᱮ ᱢᱮᱱᱫᱟ, ᱤᱧ ᱫᱚᱧ ᱞᱟᱦᱟ ᱵᱟᱹᱦᱩ ᱠᱩᱲᱤ ᱠᱟᱱᱟ ᱟᱨ ᱤᱧ ᱫᱚ ᱠᱟᱛᱷᱟᱭ ᱛᱟᱭᱱᱚᱢ ᱵᱟᱹᱦᱩ ᱠᱩᱲᱤ ᱠᱟᱹᱱᱟᱹᱧ᱾ ᱱᱚᱝᱠᱟ ᱩᱱᱤ ᱵᱟᱹᱦᱩ ᱠᱩᱲᱤ ᱞᱟᱹᱭᱟᱭ ᱠᱟᱱᱟ ᱠᱚᱲᱟ ᱟᱭᱟᱜ ᱱᱟᱹᱭᱦᱟᱹᱨ ᱨᱮ ᱪᱟᱞᱟᱣ ᱠᱟᱛᱮ᱾ ᱡᱚᱠᱷᱚᱱ ᱩᱱᱤ ᱠᱚᱲᱟ ᱟᱠᱚᱣᱟᱜ ᱱᱟᱹᱭᱦᱟᱹᱨ ᱨᱮ ᱪᱟᱞᱟᱣ ᱮᱱᱟ, ᱛᱚᱠᱷᱚᱱᱮ ᱞᱟᱹᱭᱟᱭ ᱠᱟᱱᱟ ᱱᱚᱣᱟ᱾ ᱮᱵᱟᱨ ᱭᱟᱨ ᱜᱟᱛᱮ ᱠᱚ, ᱚᱸᱰᱮ ᱩᱱᱠᱤᱱᱟᱜ ᱫᱚᱱᱫᱚ ᱵᱟᱫᱷᱟᱣ ᱮᱱᱟ, ᱯᱨᱚᱪᱩᱨ ᱞᱟᱹᱴᱩ, ᱵᱤᱥᱟᱞ ᱞᱟᱹᱴᱩ ᱡᱷᱟᱢᱮᱞᱟ ᱵᱟᱫᱷᱟᱣ ᱮᱱᱟ᱾ ᱛᱚ ᱩᱱᱤ ᱢᱮᱱᱫᱟ, "ᱛᱟᱦᱞᱮ ᱚᱲᱟᱜ ᱵᱟᱢ ᱪᱟᱞᱟᱜᱼᱟ?" ᱛᱟᱦᱞᱮ ᱩᱱᱤ ᱢᱮᱱᱫᱟ, "ᱤᱧ ᱫᱚ ᱵᱟᱹᱧ ᱪᱟᱞᱟᱜᱼᱟ᱾" ᱴᱷᱤᱠ ᱜᱮᱭᱟ, ᱮᱵᱟᱨ ᱚᱲᱟᱜ ᱵᱟᱹᱧ ᱪᱟᱞᱟᱜᱼᱟ᱾ ᱛᱟᱦᱞᱮ ᱪᱮᱫᱟᱜ ᱵᱟᱢ ᱪᱟᱞᱟᱜᱼᱟ? ᱟᱢ ᱜᱚᱜᱚ ᱡᱚᱛᱚ ᱫᱤᱱ ᱩᱱᱤ ᱚᱱᱟ ᱚᱲᱟᱜ ᱨᱮ ᱛᱟᱦᱮᱱᱟ, ᱛᱚᱛᱚ ᱫᱤᱱ ᱫᱚ ᱤᱧ ᱫᱚ ᱵᱟᱹᱧ ᱪᱟᱞᱟᱜᱼᱟ᱾ ᱟᱫᱚ ᱚᱱᱟᱜᱮ ᱢᱮᱱᱫᱟ, ᱟᱢ ᱜᱚᱜᱚ ᱡᱩᱫᱤᱢ ᱚᱪᱚᱜ ᱫᱟᱲᱮᱭᱟᱭ ᱠᱷᱟᱡ ᱫᱚᱧ ᱪᱟᱞᱟᱜᱼᱟ, ᱟᱨ ᱵᱟᱝᱠᱷᱟᱡ ᱫᱚ ᱵᱟᱹᱧ ᱪᱟᱞᱟᱜᱼᱟ᱾ ᱛᱚ ᱟᱯᱮ ᱯᱮ ᱵᱟᱲᱟᱭ ᱜᱮᱭᱟ ᱡᱮ ᱱᱮᱛᱟᱨ ᱠᱟᱛᱮ ᱠᱚᱲᱟ ᱟᱨ ᱫᱩᱞᱟᱹᱲ ᱛᱮᱠᱤᱱ ᱧᱟᱯᱟᱢ ᱞᱮᱱᱟ ᱱᱩᱠᱤᱱ ᱡᱟᱦᱟᱸᱭ ᱠᱩᱲᱤ ᱟᱨ ᱠᱚᱲᱟ ᱫᱚ ᱫᱩᱞᱟᱹᱲᱤᱭᱟᱹ ᱠᱟᱱᱟ ᱠᱤᱱ᱾ ᱟᱨ ᱫᱩᱞᱟᱹᱲᱤᱭᱟᱹᱣᱟᱜ ᱛᱤᱱᱟᱹᱜ ᱫᱟᱭᱟ ᱛᱟᱦᱮᱱᱟ ᱟᱯᱮ ᱯᱮ ᱵᱟᱲᱟᱭ ᱜᱮᱭᱟ᱾ ᱛᱚ ᱫᱩᱞᱟᱹᱲᱤᱭᱟᱹᱣᱟᱜ ᱠᱟᱛᱷᱟ ᱩᱱᱤ ᱵᱟᱭ ᱜᱤᱰᱤ ᱫᱟᱲᱮᱭᱟᱜ ᱠᱟᱱᱟ᱾ ᱩᱱᱤ ᱵᱟᱹᱦᱩ ᱠᱩᱲᱤᱭ ᱢᱮᱱᱫᱟ, "ᱟᱢ ᱜᱚᱜᱚ ᱚᱱᱟ ᱚᱲᱟᱜ ᱠᱷᱚᱡ ᱚᱪᱚᱜᱮᱢ, ᱵᱟᱠᱷᱟᱡ ᱜᱚᱡ ᱜᱤᱰᱤ ᱠᱟᱭ ᱢᱮ, ᱛᱚᱵᱮ ᱟᱹᱱᱤᱡ ᱤᱧ ᱪᱟᱞᱟᱜᱼᱟ, ᱵᱟᱠᱷᱟᱡ ᱵᱟᱹᱧ ᱪᱟᱞᱟᱜᱼᱟ᱾" ᱴᱷᱤᱠ ᱜᱮᱭᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱚᱰᱮ ᱩᱱᱤ ᱵᱟᱹᱦᱩ ᱠᱩᱲᱤ ᱱᱚᱝᱠᱟᱭ ᱢᱮᱱᱫᱟ ᱡᱮ ᱵᱚᱞᱮ ᱩᱱᱤ ᱡᱟᱦᱟᱸᱭ ᱦᱟᱱᱦᱟᱨ ᱜᱚᱜᱚ ᱠᱟᱱ ᱛᱟᱭᱟᱭ, ᱩᱱᱤ ᱠᱟᱛᱷᱟᱭ ᱵᱟᱝᱢᱟ ᱜᱚᱡ ᱜᱤᱰᱤᱭᱮᱭᱟ, ᱛᱟᱨᱯᱚᱨᱮ ᱜᱮ ᱱᱟᱦᱟᱜ ᱮ ᱪᱟᱞᱟᱜᱼᱟ, ᱱᱚᱝᱠᱟᱱ ᱠᱟᱛᱷᱟᱭ ᱢᱮᱱ ᱦᱚᱪᱚᱭᱮᱫ ᱠᱟᱱᱟ᱾ ᱛᱚ ᱟᱯᱮ ᱦᱩᱫᱤᱥ ᱯᱮ, ᱛᱤᱱᱟᱹᱜ ᱠᱚᱥᱴᱚ ᱠᱟᱛᱮ ᱩᱱᱤ ᱠᱚᱲᱟ ᱜᱤᱫᱽᱨᱟᱹᱭ ᱦᱟᱨᱟ ᱠᱮᱫᱮᱭᱟ, ᱟᱨ ᱛᱮᱦᱮᱧ ᱩᱱᱤᱭᱟᱜ ᱠᱟᱛᱷᱟ ᱜᱮ ᱱᱟᱦᱟᱜ ᱮ ᱟᱸᱡᱚᱢᱮᱫ ᱠᱟᱱᱟ ᱩᱱᱤ ᱠᱚᱲᱟ᱾ ᱛᱚ ᱩᱱᱤ ᱠᱚᱲᱟ ᱡᱟᱦᱟᱸ ᱞᱮᱠᱟ ᱩᱱᱤ ᱵᱟᱹᱦᱩ ᱠᱩᱲᱤᱭ ᱢᱮᱛᱟᱣ ᱫᱮᱭᱟ, ᱴᱷᱤᱠ ᱚᱱᱠᱟ ᱜᱮ ᱩᱱᱤ ᱠᱚᱲᱟ ᱦᱚᱸ ᱪᱟᱞᱟᱣ ᱠᱟᱛᱮ ᱱᱟᱦᱟᱜ ᱮ ᱠᱟᱹᱢᱤᱭᱮᱫ ᱠᱟᱱᱟ᱾ ᱟᱫᱚ ᱯᱮ ᱦᱩᱫᱤᱥ ᱫᱟᱲᱮᱭᱟᱜ ᱠᱟᱱ ᱜᱮᱭᱟ ᱜᱟᱛᱮ ᱠᱚ, ᱡᱮ ᱵᱚᱞᱮ ᱠᱟᱹᱴᱤᱡ ᱠᱷᱚᱡ, ᱛᱮᱦᱮᱧ ᱠᱟᱹᱴᱤᱡ ᱜᱤᱫᱽᱨᱟᱹ ᱠᱷᱚᱡ ᱵᱚᱱ ᱦᱟᱨᱟᱭᱮᱫ ᱠᱚᱣᱟ᱾ ᱛᱚᱵᱮ ᱭᱟᱨ ᱜᱟᱛᱮ ᱠᱚ, ᱱᱚᱣᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱮᱭᱟ, ᱟᱯᱮ ᱵᱩᱡᱷᱟᱹᱣ ᱛᱟᱵᱚᱱ ᱯᱮ᱾ ᱟᱨ ᱱᱚᱣᱟ ᱨᱮᱱᱟᱜ ᱡᱟᱦᱟᱸ ᱵᱤᱪᱟᱹᱨ ᱠᱟᱱ ᱛᱟᱵᱚᱱᱟ, ᱛᱷᱚᱲᱟ ᱠᱚᱢ ᱵᱮᱥᱤ ᱟᱯᱮ ᱦᱚᱸ ᱵᱤᱪᱟᱹᱨ ᱛᱟᱵᱚᱱ ᱯᱮ᱾ ᱠᱟᱨᱚᱱ ᱪᱮᱫᱟᱜ ᱥᱮ ᱱᱚᱝᱠᱟᱱᱟᱜ ᱥᱚᱢᱚᱥᱭᱟ ᱫᱚ ᱤᱧ ᱢᱚᱛᱚᱡ ᱛᱮ ᱱᱟᱦᱟᱜ ᱵᱟᱝ ᱤᱧ ᱯᱷᱟᱭᱥᱟᱞᱟ ᱫᱟᱲᱮᱭᱟᱜᱼᱟ, ᱟᱯᱮ ᱠᱚ ᱛᱟᱞᱟ ᱨᱮᱦᱚᱸᱧ ᱟᱲᱟᱜ ᱮᱫ ᱠᱟᱱᱟ᱾ ᱱᱚᱣᱟ ᱛᱤᱱᱟᱹᱜ ᱜᱟᱱ ᱩᱱᱤ ᱠᱚᱲᱟ ᱥᱟᱹᱨᱤ ᱠᱟᱹᱢᱤ ᱠᱮᱫᱟ, ᱵᱷᱟᱹᱞᱤ ᱠᱟᱹᱢᱤ ᱠᱮᱫᱟ, ᱛᱮᱦᱮᱧ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ, ᱴᱷᱤᱠ ᱜᱮᱭᱟ᱾ ᱱᱚᱣᱟ ᱡᱟᱦᱟᱸ ᱜᱷᱚᱴᱚᱱᱟᱧ ᱞᱟᱹᱭ ᱠᱮᱫᱟ, ᱱᱚᱣᱟ ᱫᱚ ᱨᱤᱭᱟᱞᱤᱴᱤ ᱜᱷᱚᱴᱚᱱᱟ ᱠᱟᱱᱟ, ᱢᱮᱱᱠᱷᱟᱱ ᱱᱚᱣᱟ ᱨᱮᱱᱟᱜ ᱥᱟᱹᱵᱩᱛ ᱫᱚ ᱵᱟᱹᱱᱩᱜᱼᱟ ᱜᱟᱛᱮ ᱠᱚ, ᱚᱱᱟᱜᱤᱧ ᱢᱮᱱᱫᱟ᱾ ᱯᱚᱨᱚᱵᱚᱨᱛᱤ ᱠᱟᱞ ᱨᱮ ᱱᱚᱝᱠᱟᱱᱟᱜ ᱜᱷᱚᱴᱚᱱᱟ ᱡᱮᱱᱚ ᱟᱵᱚ ᱠᱚ ᱥᱟᱢᱟᱝ ᱨᱮ ᱵᱟᱝ ᱦᱤᱡᱩᱜᱚᱜ, ᱠᱟᱨᱚᱱ ᱪᱮᱫᱟᱜ ᱥᱮ ᱱᱚᱝᱠᱟᱱᱟᱜ ᱜᱷᱚᱴᱚᱱᱟ ᱟᱭᱢᱟ ᱟᱭᱢᱟ ᱵᱟᱲᱟᱭ ᱠᱟᱱᱟ, ᱟᱸᱡᱚᱢ ᱠᱟᱱᱟ, ᱛᱮ ᱞᱮᱠᱟᱛᱮ ᱱᱚᱣᱟ ᱜᱷᱚᱴᱚᱱᱟᱧ ᱞᱟᱹᱭᱟᱫ ᱯᱮᱭᱟ, ᱱᱚᱝᱠᱟ ᱱᱚᱝᱠᱟ ᱜᱷᱚᱴᱚᱱᱟ ᱜᱷᱚᱴᱟᱣ ᱠᱟᱱᱟ᱾ ᱛᱚ ᱭᱟᱨ ᱜᱟᱛᱮ ᱠᱚ, ᱚᱱᱮ ᱛᱟᱭᱱᱚᱢ ᱛᱮ ᱩᱱᱤ ᱟᱭᱟᱜ ᱱᱟᱹᱭᱦᱟᱹᱨ ᱠᱚ ᱪᱟᱞᱟᱣ ᱠᱟᱛᱮ ᱡᱟᱦᱟᱸ ᱟᱡᱨᱮᱱ ᱡᱟᱱᱟᱢ ᱫᱟᱛᱟ, ᱡᱟᱦᱟᱸᱭ ᱜᱚᱜᱚ ᱠᱟᱱ ᱛᱟᱭᱟ, ᱡᱟᱦᱟᱸᱭ ᱜᱚᱜᱚ ᱱᱚᱣᱟ ᱫᱷᱟᱹᱨᱛᱤ ᱫᱷᱩᱲᱤ ᱞᱮᱵᱮᱫ ᱦᱚᱪᱚ ᱠᱟᱫᱮᱭᱟ, ᱡᱟᱦᱟᱸᱭ ᱜᱚᱜᱚ ᱱᱚᱣᱟ ᱦᱟᱹᱨᱭᱟᱹᱲ ᱫᱷᱟᱹᱨᱛᱤ ᱧᱮᱞ ᱦᱚᱪᱚ ᱠᱟᱫᱮᱭᱟ, ᱛᱮᱦᱮᱧ ᱩᱱᱤ ᱜᱚᱜᱚ ᱦᱚᱴᱚᱜ ᱨᱮ ᱞᱤᱸᱵᱟᱹᱫ ᱠᱟᱛᱮ ᱜᱚᱡᱮ ᱠᱟᱱᱟ᱾ ᱴᱷᱤᱠ ᱜᱮᱭᱟ᱾ ᱛᱚ ᱭᱟᱨ ᱜᱟᱛᱮ ᱠᱚ, ᱩᱱᱤ ᱡᱚᱠᱷᱚᱱᱮ ᱜᱚᱡ ᱠᱮᱫᱮᱭᱟ, ᱜᱚᱡ ᱠᱮᱫᱮ ᱛᱟᱭᱚᱢ ᱡᱚᱠᱷᱚᱱ ᱫᱩᱵᱟᱨᱟ ᱩᱱᱤ ᱱᱟᱹᱭᱦᱟᱹᱨ ᱛᱮ ᱪᱟᱞᱟᱣ ᱮᱱᱟ, ᱱᱟᱹᱭᱦᱟᱹᱨ ᱪᱟᱞᱟᱣ ᱠᱟᱛᱮ ᱱᱟᱦᱟᱜ ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱢᱮᱛᱟᱭ ᱠᱟᱱᱟ, "ᱦᱮᱸ, ᱜᱚᱜᱚᱧ ᱜᱚᱡ ᱠᱮᱫᱮᱭᱟ, ᱫᱮᱞᱟ ᱱᱤᱛᱚᱝ ᱫᱚ ᱚᱲᱟᱜ ᱪᱟᱞᱟᱜ ᱦᱩᱭᱩᱜᱼᱟ᱾" ᱟᱫᱚ ᱩᱱᱤ ᱵᱟᱹᱦᱩ ᱠᱩᱲᱤ ᱛᱚᱠᱷᱚᱱ ᱪᱮᱫ ᱮ ᱢᱮᱛᱟᱭ ᱠᱟᱱᱟ ᱵᱟᱲᱟᱭ ᱯᱮ? ᱩᱱᱤ ᱵᱟᱹᱦᱩ ᱠᱩᱲᱤ ᱱᱚᱣᱟ ᱜᱮᱭ ᱢᱮᱱᱫᱟ, "ᱟᱢᱨᱮᱱ ᱜᱚᱜᱚ ᱡᱚᱠᱷᱚᱱᱮᱢ ᱜᱚᱡ ᱫᱟᱲᱮᱭᱟᱫᱮᱭᱟ, ᱛᱟᱦᱞᱮ ᱤᱧ ᱜᱚᱡᱮᱧ ᱨᱮᱱᱟᱜ ᱫᱚ ᱛᱤᱱᱟᱹᱜ ᱫᱮᱨᱤ?" ᱱᱚᱣᱟ ᱠᱟᱛᱷᱟᱭ ᱢᱮᱱᱫᱟ᱾ ᱩᱱᱤ ᱵᱟᱹᱦᱩ ᱠᱩᱲᱤ ᱱᱟᱦᱟᱜ ᱮ ᱢᱮᱛᱟᱭ ᱠᱟᱱᱟ ᱩᱱᱤ ᱠᱚᱲᱟ, "ᱟᱢ ᱜᱚᱜᱚ, ᱱᱤᱡᱮᱨ ᱡᱟᱱᱟᱢ ᱜᱚᱜᱚ ᱡᱚᱠᱷᱚᱱᱮᱢ ᱜᱚᱡ ᱫᱟᱲᱮᱭᱟᱫᱮᱭᱟ ᱚᱱᱟ ᱚᱲᱟᱜ ᱨᱮ, ᱛᱟᱦᱞᱮ ᱤᱧ ᱡᱩᱫᱤ ᱱᱤᱛᱚᱝ ᱮᱢ ᱤᱫᱤᱧᱟ ᱟᱯᱮ ᱚᱲᱟᱜ, ᱯᱚᱨᱚᱵᱚᱨᱛᱤ ᱠᱟᱞ ᱨᱮ ᱤᱧ ᱪᱮᱛᱟᱱ ᱨᱮ ᱤᱧᱟᱹᱜ ᱡᱤᱣᱤ ᱵᱟᱢ ᱦᱟᱛᱟᱣᱟ, ᱤᱧᱟᱹᱜ ᱡᱤᱣᱤ ᱵᱟᱢ ᱦᱟᱛᱭᱟᱭᱟ, ᱚᱱᱟ ᱠᱳᱱᱳ, ᱢᱟᱱᱮ, ᱚᱱᱟ ᱵᱤᱥᱥᱟᱹᱥ ᱵᱟᱹᱧ ᱟᱹᱭᱠᱟᱹᱣ ᱮᱫᱟ", ᱵᱩᱡᱷᱟᱹᱣ ᱫᱟᱯᱮ? ᱢᱟᱱᱮ ᱩᱱᱤ ᱯᱟᱹᱛᱭᱟᱹᱣ ᱵᱟᱭ ᱟᱹᱭᱠᱟᱹᱣ ᱮᱫᱟ ᱡᱮ ᱚᱠᱟ ᱵᱤᱥᱥᱟᱹᱥ ᱛᱮ ᱩᱱᱤ ᱥᱟᱶᱛᱮ ᱪᱟᱞᱟᱜᱼᱟ ᱩᱱᱠᱩ ᱚᱲᱟᱜ᱾ ᱛᱚ ᱩᱱᱠᱩ ᱟᱡ ᱨᱮᱱ ᱱᱤᱡᱮᱨ ᱡᱟᱱᱟᱢ ᱜᱚᱜᱚ, ᱩᱱᱤ ᱡᱮ ᱟᱭᱟᱜ ᱤᱱ ᱢᱟᱨᱟᱝ, ᱤᱧᱟᱹᱜ ᱠᱟᱛᱷᱟ ᱛᱮ ᱱᱩᱱ ᱢᱟᱨᱟᱝ ᱮᱢ ᱵᱟᱹᱲᱤᱡ ᱫᱟᱲᱮᱭᱟᱫᱟ, ᱢᱮᱱᱠᱷᱟᱱ ᱡᱟᱦᱟᱸ ᱛᱤᱥ ᱤᱧᱤᱧ ᱵᱟᱹᱲᱤᱡ ᱞᱮᱠᱷᱟᱡ ᱛᱚᱠᱷᱚᱱ ᱫᱚ ᱪᱮᱫ ᱦᱟᱞᱟᱛ ᱦᱩᱭᱩᱜᱼᱟ? ᱤᱧ ᱦᱚᱸ ᱛᱟᱦᱞᱮ ᱴᱷᱤᱠ ᱱᱚᱝᱠᱟ ᱜᱮᱢ ᱜᱚᱡᱮᱧᱟ᱾ ᱟᱫᱚ ᱭᱟᱨ ᱜᱟᱛᱮ ᱠᱚ, ᱛᱟᱭᱱᱚᱢ ᱛᱮ ᱩᱱᱤ ᱵᱟᱹᱦᱩ ᱠᱩᱲᱤ ᱦᱚᱸ ᱛᱟᱭᱱᱚᱢ ᱛᱮ ᱩᱱᱤ ᱠᱚᱲᱟ ᱥᱟᱶᱛᱮ ᱵᱟᱝ ᱮ ᱦᱮᱡ᱾ ᱠᱟᱛᱷᱟ ᱯᱮ ᱵᱩᱡᱷᱟᱹᱣ ᱮᱫᱟ? ᱱᱟᱦᱟᱜ ᱜᱚᱜᱚ ᱦᱚᱸᱭ ᱜᱚᱡ ᱠᱮᱫᱮᱭᱟ, ᱡᱟᱦᱟᱸᱭ ᱡᱟᱱᱟᱢ ᱞᱮᱫᱮ ᱩᱱᱤ ᱜᱚᱜᱚ ᱦᱚᱸᱭ ᱜᱚᱡ ᱠᱮᱫᱮᱭᱟ᱾ ᱱᱟᱦᱟᱜ ᱡᱟᱦᱟᱸᱭ ᱡᱤᱵᱚᱱ ᱡᱩᱨᱤ ᱠᱟᱱ ᱛᱟᱭᱟᱭ, ᱟᱡ ᱨᱮᱱ ᱜᱟᱛᱮ, ᱟᱡ ᱨᱮᱱ ᱫᱩᱞᱟᱹᱲᱤᱭᱟᱹ ᱡᱩᱨᱤ ᱠᱟᱱ ᱛᱟᱭᱟᱭ, ᱱᱟᱦᱟᱜ ᱩᱱᱤ ᱦᱚᱸ ᱟᱡ ᱴᱷᱮᱡ ᱠᱷᱚᱡ ᱮ ᱪᱷᱟᱯᱟᱰᱟᱜ ᱠᱟᱱᱟ, ᱪᱷᱟᱯᱟᱰᱟᱭ ᱱᱟᱭ᱾ ᱠᱟᱛᱷᱟ ᱫᱚ ᱚᱱᱠᱟ ᱠᱟᱱᱟ᱾ ᱛᱚ ᱚᱱᱟᱛᱮᱧ ᱢᱮᱱᱟ ᱜᱟᱛᱮ ᱠᱚ, ᱡᱟᱦᱟᱸ ᱛᱤᱥ, ᱡᱟᱦᱟᱸ ᱛᱤᱱ ᱡᱚᱠᱷᱚᱡ ᱜᱮ ᱡᱮ ᱟᱯᱱᱟᱨ ᱛᱮ ᱵᱟᱹᱦᱩ ᱠᱩᱲᱤ ᱵᱚᱱ ᱧᱟᱢ ᱠᱚᱣᱟ, ᱟᱨ ᱫᱮᱠᱷᱮ ᱥᱩᱱᱮ ᱵᱚᱱ ᱧᱟᱢ ᱠᱚᱣᱟ, ᱛᱚ ᱱᱚᱣᱟ ᱵᱷᱤᱰᱤᱭᱳ ᱠᱷᱚᱡ ᱱᱚᱣᱟ ᱜᱮ ᱥᱤᱠᱠᱷᱟ ᱵᱚᱱ ᱧᱟᱢ ᱠᱮᱫᱟ ᱡᱮ ᱵᱚᱞᱮ ᱟᱯᱱᱟᱨ ᱜᱚᱜᱚ ᱥᱟᱶᱛᱮ ᱥᱮ ᱵᱟᱹᱦᱩ ᱠᱩᱲᱤ ᱥᱟᱶᱛᱮ ᱦᱚᱸ ᱱᱚᱝᱠᱟ ᱵᱟᱹᱦᱩ ᱠᱩᱲᱤᱭᱟᱜ ᱠᱟᱛᱷᱟ ᱦᱚᱸ ᱵᱟᱝᱵᱚᱱ ᱟᱸᱡᱚᱢᱟ, ᱟᱨ ᱵᱟᱹᱦᱩ ᱠᱩᱲᱤᱭᱟᱜ ᱠᱟᱛᱷᱟ ᱛᱮ ᱜᱚᱜᱚ ᱦᱚᱸ ᱫᱩᱠ ᱵᱟᱵᱚᱱ ᱮᱢᱟ ᱠᱚᱣᱟ, ᱜᱚᱜᱚ ᱦᱚᱸ ᱡᱟᱦᱟᱱᱟᱜ ᱠᱚᱥᱴᱚ ᱵᱟᱵᱚᱱ ᱮᱢᱟ ᱠᱚᱣᱟ᱾ ᱠᱟᱛᱷᱟ ᱫᱚ ᱱᱚᱝᱠᱟ ᱠᱟᱱᱟ᱾ ᱠᱟᱨᱚᱱ ᱪᱮᱫᱟᱜ ᱥᱮ ᱜᱚᱜᱚ ᱫᱚ ᱟᱢᱟᱜ ᱫᱤᱥᱚᱢᱮ ᱧᱮᱞ ᱦᱚᱪᱚ, ᱱᱚᱣᱟ ᱫᱷᱟᱹᱨᱛᱤ ᱧᱮᱞ ᱦᱚᱪᱚ ᱠᱟᱜ ᱢᱮ, ᱱᱚᱣᱟ ᱯᱨᱤᱛᱷᱤᱵᱤ ᱧᱮᱞ ᱦᱚᱪᱚ ᱠᱟᱜ ᱢᱮ᱾ ᱛᱮᱦᱮᱧ ᱩᱱᱤ ᱵᱟᱹᱦᱩ ᱠᱩᱲᱤᱭᱟᱜ ᱠᱟᱛᱷᱟ ᱛᱮᱢ ᱜᱚᱡᱮᱭᱟᱢ, ᱜᱚᱯᱚᱡᱮᱭᱟᱢ, ᱜᱚᱯᱚᱡᱮᱢ, ᱚᱱᱟ ᱛᱤᱱᱟᱹᱜ ᱜᱟᱱ ᱵᱷᱟᱞᱤᱭᱟ? ᱛᱚ ᱭᱟᱨ ᱜᱟᱛᱮ ᱠᱚ, ᱱᱚᱣᱟ ᱛᱤᱱᱟᱹᱜ ᱜᱟᱱ ᱥᱟᱹᱦᱤᱭᱟ, ᱛᱤᱱᱟᱹᱜ ᱜᱟᱱ ᱜᱟᱞᱟᱛᱟ, ᱟᱯᱮ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱥᱟᱹᱨᱤ ᱥᱮ ᱱᱟᱥᱮᱧ ᱞᱟᱹᱭ ᱠᱮᱫᱟ᱾ ᱴᱷᱤᱠ ᱜᱮᱭᱟ, ᱟᱨ ᱡᱟᱦᱟᱱᱟᱜ ᱢᱟᱭᱤᱱᱰ ᱨᱮ ᱟᱞᱚᱯᱮ ᱦᱟᱛᱟᱣᱟ, ᱱᱚᱣᱟ ᱡᱟᱦᱟᱸ ᱟᱸᱡᱚᱢ ᱟᱠᱟᱱᱟ ᱱᱟᱦᱟᱜ ᱚᱱᱠᱟ ᱜᱤᱧ ᱞᱟᱹᱭ ᱠᱮᱫᱟ, ᱡᱟᱦᱟᱱᱟᱜ ᱢᱚᱱ ᱜᱚᱲᱦᱚᱱ ᱠᱟᱛᱷᱟ ᱫᱚ ᱵᱟᱝ ᱠᱟᱱᱟ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ, ᱟᱨᱦᱚᱸ ᱱᱮᱠᱥᱴ ᱨᱮ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ ᱢᱩᱪᱟᱹᱫ ᱨᱮ᱾